ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱢᱤᱫᱴᱟᱝ ᱚᱱᱟ ᱵᱷᱟᱭᱨᱟᱞ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ, ᱡᱟᱦᱟᱸ ᱵᱷᱤᱰᱤᱭᱳ ᱧᱮᱞ ᱞᱮᱠᱷᱟᱱ ᱦᱟᱦᱟᱲᱟ ᱦᱚᱸ ᱵᱩᱡᱷᱟᱹᱜᱼᱟ, ᱨᱟᱹᱜᱤ ᱦᱚᱸ ᱵᱩᱡᱷᱟᱹᱜᱼᱟ, ᱟᱹᱲᱤᱥ ᱦᱚᱸ ᱵᱩᱡᱷᱟᱹᱜᱼᱟ, ᱟᱨᱦᱚᱸ ᱫᱩᱠ ᱦᱚᱸ ᱵᱩᱡᱷᱟᱹᱜᱼᱟ᱾ ᱟᱹᱰᱤ ᱮᱴᱟᱜ ᱜᱮ ᱵᱩᱡᱷᱟᱹᱜᱼᱟ ᱥᱟᱹᱨᱤᱜᱮ᱾ ᱫᱩᱠ ᱫᱚ ᱱᱚᱣᱟ ᱠᱷᱟᱹᱛᱤᱨ ᱵᱩᱡᱷᱟᱹᱜᱼᱟ, ᱜᱤᱫᱽᱨᱟᱹ ᱠᱚᱣᱟᱜ ᱠᱟᱛᱷᱟ ᱩᱭᱦᱟᱹᱨ ᱞᱮᱠᱷᱟᱱ ᱫᱩᱠ ᱵᱩᱡᱷᱟᱹᱜᱼᱟ᱾ ᱯᱩᱱᱭᱟᱹ ᱢᱚᱬᱮ ᱜᱚᱴᱟᱝ ᱜᱤᱫᱽᱨᱟᱹ, ᱢᱤᱫ ᱦᱚᱲ ᱨᱮᱱ ᱢᱟ ᱯᱩᱱᱭᱟᱹ ᱜᱤᱫᱽᱨᱟᱹ, ᱢᱤᱫ ᱦᱚᱲ ᱢᱤᱫᱴᱟᱝ ᱜᱤᱫᱽᱨᱟᱹ᱾ ᱱᱩᱠᱩ ᱜᱤᱫᱽᱨᱟᱹ ᱠᱚᱣᱟᱜ ᱠᱟᱛᱷᱟ ᱩᱭᱦᱟᱹᱨ ᱞᱮᱠᱷᱟᱱ ᱫᱩᱠ ᱵᱩᱡᱷᱟᱹᱜᱼᱟ᱾ ᱨᱟᱹᱜᱤ ᱱᱚᱣᱟ ᱠᱷᱟᱹᱛᱤᱨ ᱵᱩᱡᱷᱟᱹᱜᱼᱟ, ᱱᱚᱝᱠᱟ ᱡᱮ ᱩᱱᱠᱤᱱ ᱠᱚᱲᱟ ᱠᱩᱲᱤ ᱠᱤᱱ ᱠᱟᱹᱢᱤ ᱠᱟᱜᱼᱟ, ᱢᱟᱱᱮ ᱨᱟᱹᱜᱤ ᱛᱮ ᱪᱚᱴ ᱩᱵ ᱠᱚ ᱛᱩᱞ ᱩᱛᱟᱹᱨᱚᱜᱼᱟ᱾ ᱢᱟᱜ ᱜᱚᱡ ᱥᱟᱱᱟ ᱥᱟᱹᱨᱤᱜᱮ ᱨᱟᱹᱜᱤ ᱛᱮ᱾ ᱛᱚ ᱰᱟᱭᱨᱮᱠᱴ ᱯᱚᱭᱮᱱᱴ ᱛᱤᱧ ᱦᱤᱡᱩᱜ ᱠᱟᱱᱟ᱾ ᱯᱚᱭᱮᱱᱴ ᱫᱚ ᱦᱩᱭᱩᱜ ᱠᱟᱱᱟ ᱵᱷᱚᱸᱡᱽ ᱫᱤᱥᱚᱢ ᱨᱮᱱᱟᱜ ᱡᱟᱢᱫᱟ ᱵᱞᱚᱠ ᱢᱤᱫᱴᱟᱝ ᱢᱮᱱᱟᱜᱼᱟ᱾ ᱡᱟᱢᱫᱟ ᱵᱞᱚᱠ ᱨᱮᱱᱟᱜ ᱜᱷᱚᱴᱚᱱᱟ ᱠᱟᱱᱟ᱾ ᱟᱹᱛᱩ ᱠᱚᱫᱚ ᱦᱟᱸᱜ ᱩᱱᱟᱹᱜ ᱵᱟᱹᱧ ᱞᱟᱹᱭᱟ᱾ ᱠᱚᱲᱟ ᱠᱩᱲᱤᱭᱟᱜ ᱯᱷᱳᱴᱳ ᱫᱚᱧ ᱫᱮᱠᱷᱟᱣ ᱫᱟᱲᱮᱭᱟᱯᱮᱭᱟ, ᱵᱷᱟᱭᱨᱟᱞᱚᱜ ᱠᱟᱱᱟ᱾ ᱦᱟᱹᱱᱤ ᱱᱟᱹᱭ ᱢᱳᱵᱟᱭᱤᱞ ᱴᱷᱮᱡ ᱫᱟᱹᱲ ᱫᱟᱹᱲ ᱛᱮ, ᱫᱟᱹᱲ ᱫᱟᱹᱲ ᱛᱮ ᱤᱧ ᱴᱷᱮᱡ ᱥᱮᱴᱮᱨ ᱟᱠᱟᱱᱟ᱾ ᱠᱚᱲᱟ ᱟᱨ ᱠᱩᱲᱤᱭᱟᱜ ᱯᱷᱳᱴᱳ ᱱᱚᱰᱮ ᱧᱮᱞ ᱛᱟᱵᱚᱱ ᱯᱮ᱾ ᱛᱚᱞ ᱠᱟᱜ ᱠᱤᱱᱟ ᱠᱚ, ᱫᱩᱞᱟᱹᱲᱮᱫ ᱛᱟᱦᱮᱸᱫ ᱠᱤᱱ᱾ ᱟᱫᱚ ᱟᱹᱰᱤᱜᱟᱱ ᱦᱚᱲ ᱵᱚᱱ ᱞᱟᱹᱭᱟ ᱦᱟᱸᱜ, ᱛᱚᱞ ᱠᱟᱜ ᱠᱤᱱᱟ ᱠᱚ, ᱫᱩᱞᱟᱹᱲᱮᱫ ᱛᱟᱦᱮᱸ ᱠᱤᱱ, ᱟᱪᱪᱷᱟ, ᱟᱺᱜᱤᱨᱚᱜ ᱞᱟᱹᱜᱤᱫ ᱠᱤᱱ ᱯᱟᱞᱮ, ᱪᱮᱫ ᱠᱷᱟᱹᱛᱤᱨ ᱠᱚ ᱛᱚᱞ ᱠᱮᱫ? ᱟᱹᱰᱤᱜᱟᱱ ᱠᱚᱥᱪᱟᱱ ᱨᱟᱠᱟᱵᱼᱟ᱾ ᱠᱟᱛᱷᱟ ᱫᱚ ᱦᱩᱭᱩᱜ ᱠᱟᱱᱟ, ᱱᱩᱭ ᱮᱴᱟᱜ ᱦᱚᱲᱤᱡ ᱵᱟᱹᱦᱩ, ᱦᱟᱹᱱᱤ ᱮᱴᱟᱜ ᱠᱩᱲᱤᱭᱤᱡ ᱡᱟᱶᱟᱭ, ᱱᱩᱠᱤᱱ ᱫᱚᱠᱤᱱ ᱫᱩᱞᱟᱹᱲᱮᱫ ᱛᱟᱦᱮᱸᱫ᱾ ᱠᱚᱲᱟ ᱫᱚ ᱢᱩᱸᱰᱟᱹ ᱠᱚᱲᱟ, ᱠᱩᱲᱤ ᱫᱚ ᱦᱟᱸᱜ ᱵᱟᱹᱦᱩ ᱠᱩᱲᱤ ᱠᱟᱱᱟᱭ, ᱥᱟᱱᱛᱟᱲ ᱵᱟᱹᱦᱩ ᱠᱩᱲᱤ ᱠᱟᱱᱟᱭ᱾ ᱟᱹᱰᱤ ᱡᱳᱨ ᱠᱤᱱ ᱫᱩᱞᱟᱹᱲ ᱠᱮᱜᱼᱟ᱾ ᱟᱪᱪᱷᱟ, ᱫᱩᱞᱟᱹᱲ ᱠᱮᱜᱼᱟ ᱠᱤᱱ, ᱱᱩᱱᱟᱹᱜ ᱜᱟᱵᱟᱱᱮᱱ ᱛᱟᱹᱠᱤᱱᱟ ᱫᱩᱞᱟᱹᱲ, ᱢᱩᱪᱟᱹᱫ ᱨᱮᱠᱤᱱ ᱥᱟᱵ ᱦᱚᱪᱚᱭᱮᱱᱟ᱾ ᱥᱤᱧ ᱧᱤᱫᱟᱹ ᱵᱟᱹᱠᱤᱱ ᱵᱟᱛᱟᱣ ᱞᱮᱠᱷᱟᱱ ᱫᱚ ᱪᱮᱫ ᱪᱤᱠᱟᱹᱜᱼᱟ? ᱡᱟᱦᱟᱸᱭᱟᱜ ᱢᱮᱫ ᱨᱮᱜᱮᱢ ᱯᱟᱲᱟᱜᱼᱟ, ᱥᱟᱵ ᱦᱚᱪᱚᱜ ᱜᱮᱭᱟᱢ, ᱟᱨ ᱠᱤᱱ ᱥᱟᱵ ᱦᱚᱪᱚᱭᱮᱱᱟ᱾ ᱠᱩᱲᱤ ᱫᱚ ᱢᱤᱫᱴᱟᱝ ᱜᱤᱫᱽᱨᱟᱹ, ᱠᱚᱲᱟ ᱨᱮᱱ ᱫᱚ ᱯᱩᱱᱭᱟᱹ ᱜᱤᱫᱽᱨᱟᱹ᱾ ᱟᱪᱪᱷᱟ, ᱱᱤᱛ ᱱᱩᱠᱤᱱ ᱠᱤᱱ ᱫᱩᱞᱟᱹᱲ ᱠᱮᱜᱼᱟ, ᱱᱤᱛᱟᱜ ᱥᱤᱪᱩᱭᱮᱥᱚᱱ ᱪᱮᱫ ᱦᱩᱭᱩᱜᱼᱟ ᱤᱧ ᱞᱟᱹᱭ ᱟᱯᱮ ᱠᱟᱱ ᱛᱟᱵᱚᱱᱟ᱾ ᱠᱩᱲᱤ ᱟᱡ ᱡᱟᱢᱟᱭ ᱫᱚ ᱦᱟᱸᱜ ᱵᱟᱡᱟᱨ ᱠᱟᱹᱢᱤ ᱠᱚᱲᱟ ᱠᱟᱱᱟᱭ᱾ ᱚᱱᱟ ᱥᱩᱡᱳᱜᱽ ᱨᱮ ᱱᱚᱰᱮ ᱯᱷᱟᱸᱠᱟᱭ ᱧᱟᱢ ᱠᱮᱜᱼᱟᱭ ᱡᱚᱠᱷᱚᱱ, ᱟᱨ ᱱᱚᱝᱠᱟ ᱜᱮ ᱪᱤᱱᱦᱟᱹᱯ ᱪᱤᱱᱦᱟᱹᱯ ᱛᱮ ᱨᱚᱯᱚᱲ ᱡᱚᱴᱟᱣ ᱮᱱᱟ, ᱜᱟᱱ ᱮᱱᱟ, ᱫᱩᱞᱟᱹᱲ ᱥᱟᱹᱜᱟᱹᱭ ᱛᱚᱯᱚᱞ ᱮᱱᱟ᱾ ᱟᱨ ᱢᱟ ᱥᱮᱨᱢᱟ ᱨᱮᱢ ᱚᱴᱟᱝ ᱵᱟᱲᱟᱜ ᱠᱟᱱ ᱞᱮᱠᱟ ᱜᱮᱢ ᱵᱩᱡᱷᱟᱹᱣᱟ, ᱳᱦ, ᱛᱤᱧ ᱪᱚᱨᱚᱠᱤᱧ ᱧᱟᱢ ᱠᱟᱣᱱᱟ᱾ ᱡᱟᱢᱟᱭ ᱢᱮᱱᱟᱭ ᱛᱩᱞᱩᱡ ᱟᱨᱦᱚᱸ ᱢᱤᱫᱴᱟᱝ ᱠᱚᱲᱟ ᱥᱟᱞᱟᱜ ᱤᱧ ᱢᱟᱱᱮᱧ ᱦᱟᱹᱲᱩᱵ ᱵᱟᱲᱟᱜ ᱠᱟᱱᱟ, ᱫᱩᱞᱟᱹᱲᱤᱜ ᱤᱧ, ᱜᱩᱲᱫᱟᱹᱣ ᱵᱟᱲᱟᱜ ᱠᱟᱹᱱᱟᱹᱧ᱾ ᱠᱚᱢ ᱠᱩᱥᱤ ᱨᱮᱱᱟᱜ ᱠᱟᱛᱷᱟ ᱱᱚᱣᱟ ᱫᱚ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱠᱷᱩᱵ ᱨᱟᱹᱥᱠᱟᱹᱭ ᱵᱩᱡᱷᱟᱹᱣ ᱠᱮᱫᱼᱟ᱾ ᱱᱤᱛ ᱠᱤᱱ ᱛᱚᱞ ᱦᱚᱪᱚᱭᱮᱱᱟ, ᱚᱠᱟ ᱞᱮᱠᱟᱭ ᱵᱩᱡᱷᱟᱹᱣᱮᱫᱼᱟ? ᱢᱟᱱᱮ ᱠᱩᱲᱤᱭᱟᱜ ᱮᱡᱽ ᱧᱮᱞ ᱛᱮᱫᱚ ᱟᱹᱰᱤ ᱠᱚᱢ, ᱟᱡᱟᱜ ᱢᱮᱫᱦᱟ ᱠᱚ ᱧᱮᱞ ᱛᱮᱫᱚ ᱟᱹᱰᱤ ᱠᱚᱢ ᱵᱚᱭᱚᱥ ᱠᱩᱲᱤ ᱞᱮᱠᱟᱭ ᱧᱮᱞᱚᱜ ᱠᱟᱱᱟ᱾ ᱢᱤᱫᱴᱟᱝ ᱜᱤᱫᱽᱨᱟᱹ ᱟᱨ ᱛᱤᱱᱟᱹᱜ ᱜᱟᱱ ᱮᱡᱽ ᱦᱩᱭ ᱠᱚᱜ ᱛᱟᱭᱟ? ᱠᱚᱢ ᱵᱚᱭᱚᱥ ᱠᱩᱲᱤ᱾ ᱠᱚᱲᱟ ᱫᱚ ᱦᱟᱸᱜ ᱨᱟᱹᱰᱩᱣᱟᱹ ᱜᱮ ᱵᱩᱡᱷᱟᱹᱜ ᱠᱟᱱᱟ, ᱯᱩᱱᱭᱟᱹ ᱯᱩᱱᱭᱟᱹ ᱜᱤᱫᱽᱨᱟᱹ, ᱮᱱᱛᱮ ᱨᱮᱦᱚᱸ ᱫᱩᱞᱟᱹᱲ ᱛᱮ ᱵᱟᱭ ᱥᱟᱴᱟᱣ ᱟᱠᱟᱱᱟ᱾ ᱱᱟᱹᱭ ᱵᱟᱹᱦᱩ ᱠᱩᱲᱤ ᱴᱷᱮᱱᱮ ᱫᱟᱹᱲ ᱦᱮᱡ ᱠᱟᱱᱟ, ᱯᱩᱨᱟᱹ ᱨᱟᱹᱰᱩᱣᱟᱹ ᱞᱮᱠᱟ ᱜᱮ ᱦᱟᱸᱜ ᱮ ᱵᱩᱡᱷᱟᱹᱜ ᱠᱟᱱᱟ᱾ ᱡᱟᱦᱟᱸ ᱜᱚᱫ ᱟᱠᱟᱱ, ᱱᱤᱛᱟᱜ ᱥᱤᱪᱩᱭᱮᱥᱚᱱ ᱪᱮᱫ ᱦᱩᱭᱩᱜᱼᱟ ᱚᱱᱟᱧ ᱞᱟᱹᱭ ᱟᱯᱮ ᱠᱟᱱ ᱛᱟᱵᱚᱱᱟ᱾ ᱱᱤᱛᱚᱜ ᱠᱚᱲᱟ ᱠᱩᱲᱤ ᱠᱤᱱ ᱥᱟᱵ ᱦᱚᱪᱚᱭᱮᱱᱟ᱾ ᱱᱤᱛᱚᱜ ᱦᱟᱸᱜ ᱠᱩᱲᱤ ᱟᱡ ᱡᱟᱢᱟᱭ ᱡᱟᱦᱟᱸᱭ ᱡᱮ ᱵᱟᱡᱟᱨ ᱠᱟᱹᱢᱤ, ᱩᱱᱤ ᱦᱟᱸᱜ ᱮ ᱦᱤᱡᱩᱜᱼᱟᱭ᱾ ᱵᱤᱪᱟᱹᱨ ᱟᱪᱟᱨ ᱦᱩᱭᱩᱜᱼᱟ, ᱩᱱᱤ ᱦᱟᱸᱜ ᱮ ᱞᱟᱹᱭᱟ, "ᱵᱟᱹᱧ ᱫᱚᱦᱚᱭᱟ ᱱᱩᱭ ᱫᱚ, ᱵᱟᱹᱧ ᱫᱚᱦᱚᱭᱟ᱾" ᱪᱮᱫᱟᱜ ᱵᱟᱹᱧ ᱫᱚᱦᱚᱭᱟ? ᱭᱟ, ᱫᱩᱱᱤᱭᱟᱹ ᱦᱚᱲ ᱢᱟᱲᱟᱝ ᱨᱮ ᱥᱟᱵ ᱦᱚᱪᱚᱭᱮᱱᱟᱭ, ᱛᱚᱞ ᱠᱮᱫᱮᱭᱟ ᱠᱚ, ᱫᱩᱞᱟᱹᱲ ᱥᱟᱹᱜᱟᱹᱭ ᱩᱱᱤ ᱦᱟᱸᱜ ᱮ ᱫᱚᱦᱚᱭᱟ, ᱵᱟᱭ ᱫᱚᱦᱚᱭᱟ᱾ ᱢᱮᱠᱥᱤᱢᱟᱢ ᱡᱟᱶᱟᱭ ᱠᱚᱲᱟ ᱫᱚ ᱱᱚᱣᱟ ᱠᱚ ᱞᱟᱹᱭᱟ, "ᱵᱟᱹᱧ ᱫᱚᱦᱚᱭᱟ ᱱᱩᱭ ᱫᱚ, ᱫᱚᱨᱠᱟᱨ ᱵᱟᱝᱟ, ᱜᱤᱫᱽᱨᱟᱹ ᱤᱧᱤᱧ ᱟᱹᱥᱩᱞᱮᱭᱟ, ᱤᱧ ᱜᱮ ᱮᱠᱞᱟᱧ ᱛᱟᱦᱮᱱᱟ, ᱵᱚᱨᱚᱢ ᱟᱨ ᱢᱤᱫᱴᱟᱝ ᱤᱧ ᱵᱟᱯᱞᱟᱜᱼᱟ, ᱮᱱᱛᱮ ᱨᱮᱦᱚᱸ ᱱᱩᱭ ᱠᱩᱲᱤ ᱫᱚ ᱵᱟᱹᱧ ᱫᱚᱦᱚᱭᱟ᱾" ᱢᱮᱫ ᱢᱟᱲᱟᱝ ᱨᱮ ᱢᱤᱫᱴᱟᱝ ᱵᱷᱩᱞᱮ ᱠᱟᱹᱢᱤᱭᱟ, ᱩᱱᱤ ᱟᱯᱱᱟᱨ ᱛᱮ ᱡᱚᱛᱚ ᱦᱚᱲ ᱫᱚ ᱵᱟᱠᱚ ᱨᱮᱵᱮᱱᱟ, ᱠᱷᱩᱵ ᱠᱚᱢ ᱜᱮᱠᱚ ᱛᱟᱦᱮᱱᱟ᱾ ᱩᱱᱤᱭᱟᱜ ᱡᱟᱦᱟᱸᱭ ᱵᱷᱩᱞ ᱠᱟᱜᱼᱟᱭ, ᱚᱱᱟ ᱠᱚ ᱤᱠᱟᱹᱭᱟ᱾ ᱦᱚᱸ, ᱴᱷᱤᱠ ᱜᱮᱭᱟ, ᱱᱤᱭᱟᱹ ᱯᱚᱨᱮ ᱟᱞᱚᱢ ᱵᱷᱩᱞᱟ᱾ ᱩᱱᱤ ᱦᱚᱸ ᱡᱩᱫᱤ ᱵᱷᱩᱞᱮ ᱥᱤᱠᱟᱹᱨᱚᱜᱼᱟ, ᱟᱹᱰᱤ ᱢᱟᱨᱟᱝ ᱤᱧ ᱵᱷᱩᱞ ᱠᱟᱜᱼᱟ, ᱤᱠᱟᱹ ᱠᱟᱹᱧ ᱯᱮ, ᱟᱫᱚ ᱱᱤᱭᱟᱹ ᱯᱚᱨᱮ ᱛᱤᱥ ᱦᱚᱸ ᱵᱟᱹᱧ ᱵᱷᱩᱞᱟ᱾ ᱛᱚ ᱱᱚᱜᱼᱚ ᱱᱚᱝᱠᱟ ᱡᱩᱫᱤ ᱢᱚᱬᱮ ᱦᱚᱲ ᱢᱟᱲᱟᱝ ᱠᱚᱨᱮ ᱨᱚᱲᱟᱭ ᱠᱤ ᱪᱮᱫ ᱪᱤᱠᱟᱹᱜᱼᱟ? ᱠᱷᱩᱵ ᱠᱚᱢ ᱦᱚᱲ ᱢᱮᱱᱟᱜ ᱠᱚᱣᱟ, ᱡᱟᱶᱟᱭ ᱠᱚᱲᱟ ᱠᱚ, ᱚᱱᱠᱟᱱ ᱠᱚ ᱠᱚ ᱟᱯᱱᱟᱨ ᱨᱩᱣᱟᱹᱲ ᱠᱚᱣᱟ᱾ ᱟᱹᱰᱤ ᱜᱟᱱ ᱫᱚ ᱵᱟᱠᱚ ᱟᱯᱱᱟᱨ ᱨᱩᱣᱟᱹᱲ ᱠᱚᱣᱟ, ᱟᱨᱦᱚᱸ ᱚᱫᱷᱟᱣᱮᱭᱟ ᱠᱚ, ᱫᱟᱞᱮᱭᱟ ᱠᱚ, ᱞᱟᱜᱟ ᱩᱰᱩᱠ᱾ ᱱᱤᱛᱚᱜ ᱩᱱᱤᱭᱟᱜ ᱠᱩᱲᱤᱭᱟᱜ ᱯᱷᱤᱭᱩᱪᱟᱨ ᱫᱚ ᱵᱚᱨᱵᱟᱫ᱾ ᱦᱟᱹᱱᱤ ᱡᱚ ᱯᱩᱱᱭᱟᱹ ᱜᱤᱫᱽᱨᱟᱹ ᱟᱯᱟᱛ ᱠᱚᱲᱟ ᱡᱩᱫᱤ ᱤᱫᱤ ᱠᱮᱫᱮᱭᱟ, ᱤᱫᱤ ᱠᱮᱫᱮᱭᱟᱭ, ᱵᱮᱥ ᱠᱟᱛᱷᱟ᱾ ᱡᱩᱫᱤ ᱵᱟᱭ ᱤᱫᱤ ᱞᱮᱫᱮᱭᱟ, ᱛᱚᱵᱮ ᱫᱚ ᱰᱚᱢ ᱰᱟᱹᱝᱨᱤ ᱞᱮᱠᱟᱭ ᱫᱟᱬᱟ ᱵᱟᱲᱟᱭᱟ᱾ ᱟᱭᱳ ᱵᱟᱵᱟ ᱚᱲᱟᱜ ᱮ ᱪᱟᱞᱟᱜᱼᱟ, ᱚᱸᱰᱮ ᱠᱷᱚᱡ ᱦᱚᱸᱠᱚ ᱞᱟᱜᱟ ᱩᱰᱩᱠᱮᱭᱟ᱾ ᱟᱢ ᱢᱟᱞᱮ ᱡᱟᱶᱟᱭ ᱞᱮᱫ ᱢᱮᱭᱟ, ᱪᱮᱫ ᱛᱤᱧ ᱠᱚᱢ ᱞᱮᱫᱼᱟ? ᱡᱟᱶᱟᱭ ᱠᱚᱲᱟ ᱦᱚᱸᱭ ᱛᱟᱦᱮᱸ ᱠᱟᱱᱟ, ᱩᱱᱤ ᱟᱢ ᱠᱷᱟᱹᱛᱤᱨ ᱛᱮ ᱪᱟᱞᱟᱣ ᱞᱮᱱᱟᱭ ᱵᱟᱡᱟᱨ ᱠᱟᱹᱢᱤ᱾ ᱱᱤᱱᱟᱹᱜ ᱠᱟᱛᱷᱟ ᱵᱟᱠᱚ ᱵᱩᱡᱷᱟᱹᱣ ᱫᱟᱲᱮᱭᱟᱜᱼᱟ ᱵᱟᱹᱦᱩ ᱠᱩᱲᱤ ᱠᱚ᱾ ᱟᱨᱮ, ᱩᱱᱤ ᱡᱚ ᱮᱠᱞᱟᱭ ᱵᱟᱹᱜᱤ ᱦᱚᱴᱚ ᱠᱟᱜ ᱢᱮᱭᱟ ᱚᱲᱟᱜ ᱨᱮ, ᱩᱱᱤ ᱫᱚ ᱟᱹᱲᱤᱥ ᱛᱮ ᱥᱮ ᱨᱟᱹᱜᱤ ᱛᱮᱫᱚ ᱵᱟᱭ ᱵᱟᱹᱜᱤ ᱦᱚᱴᱚ ᱠᱟᱜ ᱢᱮᱭᱟ᱾ ᱩᱱᱤ ᱫᱚ ᱟᱯᱮ ᱡᱩ ᱯᱮ ᱪᱚᱲᱟᱜᱼᱟ ᱪᱤᱠᱟᱹᱛᱮ, ᱴᱟᱠᱟ ᱯᱩᱭᱥᱟᱹ ᱚᱠᱟ ᱠᱷᱚᱡ ᱦᱤᱡᱩᱜᱼᱟ? ᱴᱟᱠᱟ ᱯᱩᱭᱥᱟᱹ ᱨᱳᱡᱽᱜᱟᱨ ᱵᱟᱠᱷᱨᱟ ᱵᱟᱦᱨᱮ ᱫᱤᱥᱚᱢ, ᱠᱮᱨᱟᱞᱟ ᱠᱟᱹᱢᱤ, ᱛᱟᱢᱤᱞᱱᱟᱰᱩ ᱠᱟᱹᱢᱤ, ᱢᱩᱢᱵᱟᱭ ᱠᱟᱹᱢᱤ, ᱫᱤᱞᱞᱤ ᱠᱟᱹᱢᱤ, ᱚᱱᱛᱮ ᱠᱚ ᱪᱟᱞᱟᱜ ᱠᱟᱱᱟ ᱱᱟᱞᱦᱟ ᱵᱟᱠᱷᱨᱟ᱾ ᱚᱸᱰᱮ ᱪᱟᱞᱟᱣ ᱠᱟᱛᱮ ᱧᱮᱞ ᱠᱚᱯᱮ ᱪᱮᱫ ᱠᱚ ᱠᱟᱹᱢᱤᱭᱮᱫᱼᱟ᱾ ᱚᱱᱟ ᱜᱨᱟᱱᱟᱭᱤᱴ ᱠᱳᱢᱯᱟᱱᱤ ᱠᱚᱨᱮ ᱦᱮᱱᱟᱜ ᱠᱚᱣᱟ, ᱢᱮᱲᱦᱮᱫ ᱠᱳᱢᱯᱟᱱᱤ ᱠᱚᱨᱮ ᱦᱮᱱᱟᱜ ᱠᱚᱣᱟ, ᱢᱟᱱᱮ ᱥᱮᱸᱜᱮᱞ ᱥᱩᱨ ᱨᱮᱠᱚ ᱠᱟᱹᱢᱤᱭᱮᱫᱼᱟ, ᱟᱹᱰᱤ ᱠᱚᱥᱴᱚ᱾ ᱟᱨᱦᱚᱸ ᱯᱟᱠᱟ ᱠᱟᱹᱢᱤ ᱠᱚᱠᱚ ᱠᱚᱨᱟᱣᱮᱫᱼᱟ, ᱠᱚᱞᱚᱨ ᱠᱚᱠᱚ ᱢᱟᱨᱟᱣᱮᱫᱼᱟ, ᱦᱟᱱᱮ ᱵᱤᱞᱰᱤᱝ 5-6 ᱛᱟᱞᱟ ᱵᱤᱞᱰᱤᱝ ᱪᱮᱛᱟᱱ ᱨᱮ ᱟᱠᱟ ᱠᱚᱜ ᱠᱟᱱᱟ ᱠᱚ, ᱪᱮᱛᱟᱱ ᱨᱮ ᱡᱩᱫᱤ ᱠᱚ ᱧᱩᱨᱩᱜᱼᱟ ᱥᱮ, ᱡᱟᱝ ᱦᱚᱸ ᱡᱟᱝ ᱵᱟᱝ ᱧᱟᱢᱚᱜᱼᱟ, ᱯᱷᱟᱹᱱᱴᱤᱞ ᱪᱟᱵᱟᱜᱼᱟ᱾ ᱩᱱᱠᱩ ᱨᱤᱠᱥ ᱦᱟᱛᱟᱣ ᱠᱟᱛᱮ ᱪᱮᱫ ᱠᱷᱟᱹᱛᱤᱨ ᱠᱟᱹᱢᱤ ᱠᱚ ᱪᱟᱞᱟᱣ ᱟᱠᱟᱱᱟ? ᱵᱟᱹᱦᱩ ᱛᱤᱧ ᱥᱩᱠ ᱨᱮ ᱛᱟᱦᱮᱱ ᱢᱟᱭ, ᱜᱤᱫᱽᱨᱟᱹ ᱢᱟᱱᱮ ᱥᱩᱠ ᱨᱮ ᱛᱟᱦᱮᱱ ᱢᱟᱭ, ᱟᱞᱚ ᱠᱚ ᱚᱥᱩᱵᱤᱫᱷᱟᱜ ᱢᱟ, ᱢᱟᱥᱚ ᱯᱤᱪᱷᱤ ᱯᱩᱭᱥᱟᱹ ᱠᱤᱪᱷᱩ ᱠᱚ ᱵᱷᱮᱡᱟᱭᱟ᱾ ᱟᱯᱮ ᱵᱮᱥ ᱨᱮ ᱛᱟᱦᱮᱸ ᱵᱟᱠᱷᱨᱟ ᱡᱟᱶᱟᱭ ᱠᱚᱲᱟ ᱛᱟᱠᱚ ᱠᱚ ᱪᱟᱞᱟᱜ ᱠᱟᱱᱟ ᱠᱟᱹᱢᱤ᱾ ᱵᱟᱝᱟ, ᱟᱯᱮ ᱫᱚᱯᱮ ᱵᱷᱟᱹᱵᱤ ᱠᱮᱜᱼᱟ ᱮᱠᱞᱟᱭ ᱵᱟᱹᱜᱤ ᱦᱚᱴᱚ ᱠᱟᱫᱮᱭᱟ, ᱩᱱᱤ ᱫᱚᱭ ᱪᱟᱞᱟᱣ ᱠᱟᱱᱟᱭ ᱠᱟᱹᱢᱤ, ᱚᱱᱛᱮ ᱨᱮ ᱪᱮᱫ ᱛᱟᱨᱮ ᱪᱤᱠᱟᱹᱭᱮᱫᱼᱟᱭ, ᱵᱟᱹᱦᱩᱭ ᱧᱟᱢᱮᱫ ᱠᱚᱣᱟᱭ, ᱦᱟᱯᱮ ᱤᱧ ᱦᱚᱸ ᱡᱟᱶᱟᱭᱤᱧ ᱧᱟᱢᱟᱱ ᱜᱮ᱾ ᱚᱱᱮ ᱚᱱᱟ ᱵᱷᱩᱞ ᱫᱚ ᱟᱹᱰᱤ ᱢᱟᱨᱟᱝ ᱵᱷᱩᱞ ᱠᱟᱱᱟ, ᱚᱱᱠᱟᱱ ᱩᱭᱦᱟᱹᱨ ᱫᱚ᱾ ᱠᱚᱲᱟ ᱜᱤᱫᱽᱨᱟᱹ ᱫᱚ ᱱᱟᱞᱦᱟ ᱛᱩᱢᱟᱹᱞ ᱦᱚᱲ ᱠᱟᱱᱟ ᱠᱚ, ᱩᱱᱠᱩ ᱫᱚ ᱵᱟᱦᱨᱮ ᱠᱚ ᱠᱟᱹᱢᱤ ᱠᱚ ᱪᱟᱞᱟᱜᱼᱟ᱾ ᱠᱩᱲᱤ ᱫᱚ ᱚᱲᱟᱜ ᱠᱚᱨᱮ ᱠᱚ ᱛᱟᱦᱮᱸ ᱠᱚᱜᱼᱟ, ᱵᱟᱠᱚ ᱵᱷᱮᱡᱟ ᱠᱚᱣᱟ, ᱠᱟᱨᱚᱱ ᱤᱧᱟᱹᱜ ᱫᱟᱲᱮ ᱦᱮᱱᱟᱜᱼᱟ, ᱤᱧ ᱜᱤᱧ ᱠᱷᱟᱴᱟᱣ ᱠᱟᱛᱮ ᱤᱧ ᱟᱹᱜᱩ ᱟᱠᱚᱣᱟ᱾ ᱟᱨ ᱚᱠᱚᱭ ᱢᱟᱱᱮ ᱱᱚᱜᱼᱚ ᱱᱚᱣᱟ ᱠᱟᱛᱷᱟ ᱜᱮ ᱵᱟᱠᱚ ᱵᱩᱡᱷᱟᱹᱣ ᱫᱟᱲᱮᱭᱟᱜᱼᱟ, ᱩᱱᱠᱩ ᱜᱮ ᱱᱚᱜᱼᱚ ᱱᱚᱝᱠᱟᱱ ᱠᱟᱹᱢᱤ ᱫᱚᱠᱚ ᱠᱚᱨᱟᱣᱟ᱾ ᱟᱨ ᱱᱩᱭ ᱵᱟᱹᱦᱩ ᱠᱩᱲᱤ ᱚᱠᱚᱭ, ᱱᱩᱭ ᱦᱚᱸ ᱚᱱᱟ ᱠᱟᱛᱷᱟ ᱵᱟᱭ ᱵᱩᱡᱷᱟᱹᱣ ᱫᱟᱲᱮ ᱠᱟᱣᱟᱭ᱾ ᱞᱟᱹᱭᱮᱫᱼᱟᱭ, "ᱤᱧ ᱡᱟᱢᱟᱭ ᱫᱚ ᱯᱟᱞᱮ ᱦᱟᱸᱜ ᱮ ᱵᱟᱹᱜᱤᱭᱟᱫᱤᱧᱟᱭ, ᱥᱮ ᱦᱟᱱᱛᱮ ᱨᱮ ᱦᱟᱸᱜ ᱚᱠᱚᱭ ᱛᱟᱨᱮ ᱧᱟᱢ ᱡᱚᱝᱟᱜ ᱠᱟᱱᱟᱭ, ᱤᱧ ᱮᱠᱞᱟᱭ ᱵᱟᱹᱜᱤ ᱠᱟᱣᱫᱤᱧᱟᱭ, ᱟᱨ ᱵᱟᱠᱷᱟᱡ ᱫᱚ ᱱᱚᱣᱟ ᱮᱠᱞᱟ ᱨᱮᱱᱟᱜ ᱯᱷᱟᱭᱫᱟ ᱩᱴᱷᱟᱹᱣ ᱠᱟᱛᱮ ᱫᱮ ᱦᱟᱯᱮᱧ ᱪᱷᱩᱴᱟᱹᱣ ᱞᱮᱱ ᱜᱮ, ᱵᱟᱠᱚ ᱴᱷᱤᱠᱟᱹᱭᱤᱧᱟ᱾" ᱩᱱᱟᱹᱜ ᱰᱷᱮᱨ ᱵᱷᱤᱰᱤᱭᱳ ᱤᱧ ᱱᱚᱣᱟ ᱪᱮᱱᱮᱞ ᱛᱟᱞᱟᱛᱤᱧ ᱟᱹᱜᱩ ᱠᱟᱜᱼᱟ, ᱵᱟᱹᱦᱩ ᱠᱩᱲᱤ ᱫᱩᱞᱟᱹᱲ ᱛᱟᱨᱟᱞ ᱵᱟᱥᱟᱞ, ᱵᱟᱹᱦᱩ ᱠᱩᱲᱤ, ᱢᱟᱱᱮ ᱱᱟᱦᱟᱜ ᱵᱟᱹᱦᱩ ᱠᱩᱲᱤ ᱠᱚ ᱰᱟᱺᱜᱩᱣᱟᱹ ᱨᱩᱣᱟᱹᱲᱚᱜ ᱠᱟᱱ, ᱵᱟᱹᱦᱩ ᱠᱩᱲᱤ ᱦᱟᱱᱠᱟ ᱱᱟᱝᱠᱟᱭ ᱠᱟᱹᱢᱤ ᱠᱮᱫ, ᱟᱹᱰᱤ ᱜᱟᱱ ᱵᱷᱤᱰᱤᱭᱳ ᱱᱚᱣᱟ ᱪᱮᱱᱮᱞ ᱢᱟᱫᱽᱫᱷᱚᱢ ᱛᱤᱧ ᱟᱹᱜᱩ ᱠᱟᱜᱼᱟ᱾ ᱱᱚᱣᱟ ᱵᱷᱤᱰᱤᱭᱳ ᱠᱚᱦᱚᱸ ᱟᱠᱚ ᱴᱷᱮᱱ ᱥᱮᱴᱮᱨᱚᱜ ᱠᱟᱱ ᱜᱮᱭᱟ, ᱧᱮᱞ ᱦᱚᱸᱠᱚ ᱧᱮᱞᱮᱫ ᱜᱮᱭᱟ᱾ ᱟᱫᱚ ᱱᱚᱝᱠᱟ ᱠᱚ ᱵᱷᱟᱹᱵᱤᱭᱟ ᱠᱩᱢᱵᱽᱲᱩ ᱫᱚ, ᱟᱪᱪᱷᱟ, ᱚ, ᱱᱚᱝᱠᱟ ᱠᱚ ᱠᱟᱹᱢᱤ ᱠᱟᱜᱼᱟ, ᱱᱚᱝᱠᱟ ᱠᱚ ᱥᱟᱵ ᱦᱚᱪᱚᱭᱮᱱᱟ, ᱟᱞᱟᱝ ᱫᱚ ᱦᱟᱸᱜ ᱵᱟᱞᱟᱝ ᱥᱟᱵ ᱦᱚᱪᱚᱜᱼᱟ, ᱟᱞᱟᱝ ᱫᱚ ᱟᱹᱰᱤ ᱞᱟᱝ ᱪᱟᱞᱟᱠ ᱫᱚ, ᱟᱞᱟᱝ ᱫᱚ ᱵᱟᱞᱟᱝ ᱥᱟᱵ ᱦᱚᱪᱚᱜᱼᱟ, ᱟᱞᱟᱝ ᱫᱚᱞᱟᱝ ᱠᱟᱹᱢᱤᱭ ᱜᱮᱭᱟ᱾ ᱦᱳᱭ, ᱮᱴᱟᱜ ᱠᱚ ᱚᱱᱠᱟ ᱠᱚ ᱠᱟᱹᱢᱤ ᱠᱟᱜᱼᱟ ᱠᱚ, ᱥᱟᱵ ᱦᱚᱪᱚᱣᱟᱜ ᱠᱟᱱᱟ, ᱚᱱᱟ ᱠᱷᱟᱹᱛᱤᱨ ᱵᱷᱤᱰᱤᱭᱳ ᱠᱚᱠᱚ ᱵᱮᱱᱟᱣᱮᱫᱼᱟ, ᱵᱷᱟᱭᱨᱟᱞᱚᱜ ᱠᱟᱱᱟ ᱠᱚ, ᱟᱞᱟᱝ ᱫᱚ ᱦᱟᱸᱜ ᱵᱟᱞᱟᱝ ᱵᱷᱟᱭᱨᱟᱞᱚᱜᱼᱟ᱾ ᱚᱱᱮ ᱡᱮ ᱠᱚ ᱩᱭᱦᱟᱹᱨ ᱫᱚ, ᱚᱱᱮ ᱚᱱᱟ ᱟᱹᱰᱤ ᱢᱟᱨᱟᱝ ᱵᱷᱩᱞ ᱩᱭᱦᱟᱹᱨ, ᱵᱟᱠᱚ ᱴᱷᱤᱠᱟᱹ ᱫᱟᱲᱮᱭᱟᱜᱼᱟ᱾ ᱟᱞᱟᱝ ᱦᱚᱸ ᱢᱤᱫ ᱫᱤᱱ ᱦᱤᱞᱳᱜ ᱞᱟᱝ ᱥᱟᱵ ᱦᱚᱪᱚᱜᱼᱟ᱾ ᱥᱳᱥᱟᱞ ᱢᱤᱰᱤᱭᱟ ᱡᱟᱢᱟᱱᱟ ᱠᱟᱱᱟ, ᱥᱟᱭ ᱢᱟᱹᱨᱤ ᱜᱚᱴᱟ ᱯᱟᱥᱱᱟᱜᱼᱟ, ᱟᱨ ᱡᱚᱛᱚ ᱦᱚᱲ ᱚᱱᱟ ᱛᱟᱲᱟᱜ ᱨᱮᱜᱮ ᱢᱮᱱᱟᱜ ᱠᱚᱣᱟ᱾ ᱦᱟᱯᱮ ᱢᱤᱫ ᱫᱤᱱ ᱱᱩᱠᱤᱱ ᱵᱚᱱ ᱥᱟᱵ ᱠᱤᱱᱟ ᱟᱨ ᱵᱷᱤᱰᱤᱭᱳ ᱵᱚᱱ ᱩᱴᱷᱟᱹᱣ ᱠᱤᱱᱟ, ᱥᱳᱥᱟᱞ ᱢᱤᱰᱤᱭᱟ ᱨᱮᱵᱚᱱ ᱟᱲᱟᱜᱟ᱾ ᱚᱱᱠᱟ ᱜᱮ ᱥᱟᱵ ᱦᱚᱪᱚᱭᱮᱱᱟᱠᱤᱱ, ᱛᱚᱞ ᱠᱮᱫ ᱠᱤᱱᱟ ᱠᱚ, ᱯᱷᱳᱴᱳ ᱠᱚ ᱩᱴᱷᱟᱹᱣ ᱠᱮᱫ ᱠᱤᱱᱟ, ᱟᱲᱟᱜ ᱠᱮᱫᱼᱟ ᱠᱚ, ᱥᱮᱴᱮᱨ ᱮᱱᱟ ᱡᱚᱛᱚ ᱦᱚᱲ ᱴᱷᱮᱱ, ᱤᱧ ᱴᱷᱮᱱ ᱦᱚᱸ ᱥᱮᱴᱮᱨ ᱮᱱᱟ᱾ ᱵᱮᱥ ᱵᱟᱹᱧ ᱵᱩᱡᱷᱟᱹᱣ ᱞᱮᱫᱼᱟ, ᱵᱷᱤᱰᱤᱭᱳᱧ ᱵᱮᱱᱟᱣᱮᱫᱼᱟ, ᱱᱚᱣᱟ ᱵᱷᱤᱰᱤᱭᱳ ᱚᱠᱚᱭ ᱠᱚ ᱛᱟᱨ ᱠᱚ ᱧᱮᱞᱟ, ᱟᱨᱦᱚᱸ ᱚᱱᱠᱟ ᱜᱮᱠᱚ ᱯᱟᱥᱱᱟᱣᱟ᱾ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱥᱮᱪᱮᱫᱚᱜ ᱯᱮ, ᱢᱟᱱᱮ ᱵᱩᱡᱷᱟᱹᱜ ᱯᱮ᱾ ᱱᱚᱜᱼᱚᱭ ᱡᱮ ᱯᱮ ᱵᱷᱩᱞᱮᱫ ᱫᱚ, ᱱᱚᱣᱟ ᱵᱷᱩᱞ ᱫᱚ ᱟᱹᱰᱤ ᱢᱟᱨᱟᱝ ᱵᱷᱩᱞ ᱠᱟᱱᱟ᱾ ᱵᱩᱡᱷᱟᱹᱜ ᱯᱮ, ᱱᱚᱣᱟ ᱫᱚ ᱟᱞᱚᱯᱮ ᱵᱷᱩᱞ ᱛᱟᱵᱚᱱᱟ᱾ ᱩᱱᱤ ᱠᱚᱲᱟ ᱦᱩᱭᱮᱱ, ᱠᱩᱲᱤ ᱦᱩᱭᱮᱱ, ᱠᱚᱲᱟᱣᱟᱜ ᱯᱷᱤᱭᱩᱪᱟᱨ ᱪᱮᱫ ᱪᱤᱠᱟᱹᱜᱼᱟ? ᱠᱚᱲᱟ ᱦᱚᱸ ᱟᱡ ᱵᱟᱹᱦᱩᱭ ᱫᱟᱹᱲ ᱵᱟᱹᱜᱤ ᱦᱚᱴᱚ ᱟᱭᱟ᱾ ᱜᱤᱫᱽᱨᱟᱹ ᱯᱤᱫᱽᱨᱟᱹ ᱠᱚᱠᱚ ᱟᱸᱡᱚᱢᱟ, "ᱤᱧ ᱵᱟᱵᱟ ᱫᱚᱭ ᱱᱚᱝᱠᱟᱱᱟ", ᱟᱹᱛᱩ ᱴᱚᱞᱟ ᱨᱮ ᱥᱚᱱᱢᱟᱱ ᱵᱟᱝ ᱛᱟᱦᱮᱱᱟ, ᱦᱟᱹᱱᱤ ᱵᱟᱹᱦᱩ ᱥᱟᱞᱟᱜ ᱮ ᱥᱟᱵ ᱦᱚᱪᱚ ᱟᱠᱟᱱᱟᱭ ᱦᱟᱸᱰᱮ᱾ ᱱᱚᱣᱟ ᱫᱚ ᱵᱮᱥ ᱠᱟᱛᱷᱟ ᱠᱟᱱᱟ? ᱚᱯᱚᱢᱟᱱ ᱨᱮᱱᱟᱜ ᱠᱟᱛᱷᱟ ᱥᱮ? ᱚᱱᱟ ᱴᱚᱞᱟ ᱰᱟᱢᱟᱰᱳᱞ ᱪᱟᱵᱟᱜᱼᱟ᱾ ᱟᱯᱮ ᱠᱚ ᱚᱱᱟ ᱜᱷᱚᱴᱚᱱᱟ ᱟᱸᱡᱚᱢ ᱛᱮ ᱦᱚᱲ ᱪᱮᱫ ᱠᱚ ᱞᱟᱹᱭᱟ? ᱦᱟᱹᱱᱠᱤᱱ ᱠᱤᱱ ᱫᱩᱞᱟᱹᱲ ᱠᱟᱜᱼᱟ᱾ ᱟᱫᱚ ᱚᱱᱟ ᱴᱚᱞᱟ ᱨᱮᱱ ᱵᱟᱹᱦᱩ ᱠᱩᱲᱤ ᱦᱚᱸᱠᱚ ᱵᱚᱫᱱᱟᱢᱚᱜᱼᱟ᱾ ᱱᱩᱜᱼᱩ ᱱᱩᱭ ᱠᱷᱟᱹᱛᱤᱨ ᱟᱵᱚᱣᱟᱜ ᱤᱡᱽᱡᱚᱛ ᱦᱚᱸ ᱪᱟᱞᱟᱜ ᱠᱟᱱᱟ᱾ ᱢᱟᱱᱮ ᱚᱱᱟ ᱠᱷᱟᱹᱛᱤᱨ ᱱᱚᱜᱼᱚ ᱱᱚᱣᱟ ᱠᱟᱹᱢᱤ ᱠᱚᱫᱚ ᱵᱟᱭ ᱴᱷᱤᱠᱟᱹ᱾ ᱟᱹᱰᱤᱜᱟᱱ ᱥᱟᱹᱥᱛᱤ ᱮᱢ ᱫᱚᱨᱠᱟᱨ ᱱᱩᱠᱩ ᱫᱚ᱾ ᱥᱟᱹᱥᱛᱤ, ᱱᱚᱝᱠᱟᱱ ᱥᱟᱹᱥᱛᱤ ᱮᱢ ᱫᱚᱨᱠᱟᱨ᱾ ᱤᱧ ᱢᱟ ᱚᱱᱟ ᱥᱟᱹᱥᱛᱤ ᱵᱟᱹᱧ ᱞᱟᱹᱭ ᱫᱟᱲᱮᱭᱟᱜᱼᱟ᱾ ᱟᱹᱰᱤ ᱫᱩᱠ ᱥᱟᱹᱥᱛᱤ, ᱤᱧ ᱫᱚ ᱟᱹᱰᱤ ᱵᱷᱚᱭᱟᱱᱚᱠ ᱥᱟᱹᱥᱛᱤ ᱮᱢ ᱥᱟᱱᱟᱧᱟ ᱱᱩᱠᱩ ᱠᱚᱫᱚ᱾ ᱱᱩᱠᱩ ᱠᱚᱫᱚ ᱡᱟᱦᱟᱸ ᱠᱷᱟᱹᱛᱤᱨ ᱱᱚᱣᱟ ᱠᱟᱹᱢᱤ ᱵᱟᱠᱷᱨᱟ ᱠᱚ ᱞᱚᱜᱚᱱᱚᱜ ᱠᱟᱱᱟ, ᱡᱟᱦᱟᱸ ᱠᱷᱟᱹᱛᱤᱨ ᱠᱚ ᱨᱟᱹᱥᱠᱟᱹᱜ ᱠᱟᱱᱟ, ᱚᱱᱮ ᱚᱱᱟ, ᱢᱟᱱᱮ, ᱚᱱᱟ ᱡᱟᱦᱟᱸ ᱠᱟᱹᱢᱤ ᱵᱟᱠᱷᱨᱟ ᱢᱚᱱᱮ ᱫᱟᱹᱲᱮᱫ ᱛᱟᱠᱚᱣᱟᱭ, ᱚᱱᱮ ᱚᱱᱟ ᱠᱚ, ᱢᱟᱱᱮ, ᱟᱵᱚ ᱵᱚᱰᱤ ᱨᱮᱱᱟᱜ ᱯᱟᱨᱴ ᱠᱚᱜᱮ ᱯᱩᱨᱟᱹ ᱪᱷᱤᱱ ᱪᱷᱚᱛᱚᱨ ᱜᱚᱫ ᱠᱟᱜ ᱛᱟᱠᱚ ᱢᱟ᱾ ᱤᱱᱟᱹ ᱠᱷᱟᱱ ᱫᱚ ᱛᱤᱥ ᱨᱮᱦᱚᱸ ᱱᱩᱠᱩ ᱫᱚ ᱵᱟᱠᱚ ᱩᱭᱦᱟᱹᱨᱟ ᱚᱱᱛᱮ ᱫᱚ᱾ ᱢᱟᱱᱮ ᱱᱩᱠᱩ ᱫᱚ ᱚᱱᱠᱟᱱ ᱥᱟᱹᱥᱛᱤ ᱮᱢ ᱫᱚᱨᱠᱟᱨ᱾ ᱟᱢ ᱵᱟᱹᱦᱩ ᱦᱮᱱᱟᱭ ᱛᱟᱢᱟ, ᱵᱟᱹᱦᱩ ᱥᱟᱞᱟᱜ ᱮᱢ ᱫᱩᱞᱟᱹᱲᱮᱜᱼᱟ, ᱟᱨᱦᱚᱸ ᱟᱢ ᱦᱟᱹᱱᱤ ᱟᱨ ᱢᱤᱫ ᱦᱚᱲᱤᱡ ᱵᱟᱹᱦᱩ, ᱭᱟ ᱩᱱᱤ ᱦᱚᱸ ᱚᱱᱠᱟᱜᱮ ᱴᱟᱠᱟ ᱯᱩᱭᱥᱟᱹ ᱠᱷᱚᱨᱪᱚ ᱠᱟᱛᱮᱫ ᱩᱱᱤ ᱦᱚᱸᱭ ᱵᱟᱯᱞᱟ ᱟᱠᱟᱱᱟᱭ, ᱵᱟᱹᱦᱩ ᱠᱟᱣᱱᱟᱭ᱾ ᱭᱟ ᱟᱢ ᱩᱱᱤ ᱴᱟᱠᱟ ᱯᱩᱭᱥᱟᱹ ᱠᱷᱚᱨᱪᱚ ᱠᱟᱛᱮᱫ ᱵᱟᱹᱦᱩ ᱡᱚᱝᱟᱭ, ᱟᱢ ᱫᱚ ᱪᱟᱞᱟᱣ ᱠᱟᱛᱮᱫ ᱮᱢ ᱟᱡᱟᱜ ᱜᱟᱹᱰᱤ ᱨᱮᱢ ᱰᱟᱭᱵᱷᱚᱨᱚᱜᱼᱟ, ᱚᱱᱟ ᱠᱤ ᱜᱟᱱᱚᱜᱼᱟ? ᱚᱱᱟ ᱫᱚ ᱵᱟᱭ ᱜᱟᱱᱚᱜᱼᱟ᱾ ᱛᱚ ᱟᱹᱰᱤ ᱵᱷᱩᱞ ᱠᱟᱹᱢᱤ ᱠᱟᱱᱟ ᱱᱚᱜᱼᱚᱭ ᱱᱚᱣᱟ ᱠᱚᱫᱚ, ᱵᱟᱭ ᱴᱷᱤᱠ ᱠᱟᱱᱟ᱾ ᱟᱨ ᱜᱚᱢᱠᱮ ᱠᱚ ᱟᱨ ᱠᱩᱲᱤ ᱠᱚ ᱠᱚᱲᱟ ᱠᱚ ᱡᱚᱛᱚ ᱦᱚᱲ ᱜᱮ ᱟᱸᱡᱚᱢ ᱛᱟᱵᱚᱱ ᱯᱮ ᱟᱨ ᱥᱩᱫᱷᱨᱟᱹᱜ ᱛᱟᱵᱚᱱ ᱯᱮ ᱵᱟᱹᱦᱩ ᱠᱩᱲᱤ ᱠᱚ᱾ ᱱᱚᱜᱼᱚ ᱱᱚᱣᱟ ᱡᱩᱫᱤ ᱚᱠᱚᱭ ᱦᱚᱸ ᱯᱮ ᱫᱩᱞᱟᱹᱲᱮᱜᱼᱟ, ᱩᱠᱩ ᱩᱠᱩ ᱯᱮ ᱨᱚᱯᱚᱲ ᱠᱟᱱᱟ, ᱵᱚᱱᱫ ᱩᱛᱟᱹᱨ ᱯᱮ ᱨᱚᱯᱚᱲ ᱠᱚ᱾ ᱭᱟ ᱟᱢ ᱵᱟᱠᱷᱨᱟ ᱟᱢ ᱡᱟᱶᱟᱭ ᱢᱮᱱᱟᱭ, ᱩᱱᱤ ᱵᱟᱦᱨᱮ ᱫᱤᱥᱚᱢ ᱠᱟᱹᱢᱤᱭ ᱪᱟᱞᱟᱣ ᱠᱟᱱᱟ, ᱩᱱᱤ ᱱᱟᱞᱦᱟ ᱠᱟᱛᱮ ᱟᱹᱜᱩᱭᱮᱜᱼᱟᱭ, ᱟᱢᱟᱜ ᱞᱟᱡ ᱟᱹᱥᱩᱞ ᱵᱟᱠᱷᱨᱟ ᱟᱢ ᱫᱚ ᱮᱴᱟᱜ ᱥᱟᱞᱟᱜ ᱮᱢ ᱫᱩᱞᱟᱹᱲᱟ, ᱚᱱᱟ ᱠᱤ ᱜᱟᱱᱚᱜᱼᱟ? ᱵᱚᱱᱫ ᱩᱛᱟᱹᱨ ᱯᱮ᱾ ᱟᱨ ᱠᱚᱲᱟ ᱠᱚᱦᱚᱸ, ᱵᱟᱹᱦᱩᱣᱟᱱ ᱠᱚᱲᱟ ᱠᱚᱦᱚᱸ ᱡᱩᱫᱤ ᱯᱮ ᱚᱠᱚᱭ ᱠᱚ ᱥᱟᱞᱟᱜ ᱯᱮ ᱨᱚᱯᱚᱲ ᱠᱟᱱᱟ, ᱫᱩᱞᱟᱹᱲᱮᱫ ᱯᱮ, ᱵᱚᱱᱫ ᱩᱛᱟᱹᱨ ᱯᱮ᱾ ᱟᱜᱟᱢ ᱫᱤᱱ ᱨᱮ ᱟᱹᱰᱤ ᱢᱟᱨᱟᱝ ᱵᱷᱚᱭᱟᱱᱚᱠ ᱯᱚᱨᱤᱥᱛᱷᱤᱛᱤ ᱥᱨᱤᱥᱴᱤᱜᱼᱟ᱾ ᱟᱨ ᱟᱹᱰᱤ ᱮᱴᱟᱜ ᱮᱴᱟᱜ ᱯᱟᱱᱤᱥᱢᱮᱱᱴ ᱯᱮ ᱧᱟᱢ ᱤᱫᱤᱭᱟ᱾ ᱱᱚᱜᱼᱚᱭ ᱱᱚᱣᱟ ᱤᱫᱤ ᱠᱟᱛᱮᱫ ᱦᱟᱸᱜ ᱱᱤᱛ ᱦᱚᱲ ᱠᱚ ᱥᱚᱪᱮᱛᱚᱱ ᱤᱫᱤᱜ ᱠᱟᱱᱟ᱾ ᱟᱹᱰᱤ ᱵᱷᱚᱭᱟᱱᱚᱠ ᱯᱚᱨᱤᱥᱛᱷᱤᱛᱤ ᱠᱚ ᱥᱨᱤᱥᱴᱤᱭᱟ, ᱟᱹᱰᱤ ᱵᱷᱚᱭᱟᱱᱚᱠ ᱢᱟᱱᱮ ᱯᱟᱱᱤᱥᱢᱮᱱᱴ ᱠᱚ ᱮᱢᱟ ᱯᱮᱭᱟ ᱟᱯᱮ, ᱟᱹᱰᱤ ᱢᱟᱨᱟᱝ ᱢᱟᱨᱟᱝ ᱫᱚᱱᱰᱚ᱾ ᱩᱱ ᱡᱚᱠᱷᱟᱜ ᱯᱮ ᱩᱭᱦᱟᱹᱨᱟ ᱪᱮᱫ ᱠᱷᱟᱹᱛᱤᱨ ᱱᱚᱣᱟᱧ ᱠᱟᱹᱢᱤ ᱠᱮᱜᱼᱟ᱾ ᱩᱱ ᱡᱚᱠᱷᱟᱜ ᱫᱚ ᱩᱭᱦᱟᱹᱨ ᱠᱟᱛᱮᱫ ᱦᱚᱸ ᱪᱮᱫ ᱦᱚᱸ ᱵᱟᱭ ᱦᱩᱭᱩᱜᱼᱟ᱾ ᱛᱚ ᱱᱚᱜᱼᱚ ᱱᱚᱣᱟ ᱠᱟᱛᱷᱟ ᱜᱮ ᱟᱹᱰᱤ ᱵᱟᱹᱲᱤᱡ ᱤᱧ ᱵᱩᱡᱷᱟᱹᱣ ᱠᱮᱜᱼᱟ, ᱥᱳᱥᱟᱞ ᱢᱤᱰᱤᱭᱟ ᱨᱤᱧ ᱧᱮᱞ ᱠᱮᱜᱼᱟ, ᱚᱱᱟ ᱠᱷᱟᱹᱛᱤᱨ ᱤᱧ ᱵᱷᱟᱹᱵᱤ ᱠᱮᱜᱼᱟ ᱵᱟᱝᱟ ᱢᱤᱫᱴᱟᱝ ᱵᱷᱤᱰᱤᱭᱳ ᱵᱮᱱᱟᱣ ᱠᱟᱛᱮ ᱤᱧ ᱟᱲᱟᱜ ᱧᱚᱜᱟ, ᱯᱟᱞᱮ ᱢᱤᱫ ᱦᱚᱲ ᱜᱟᱱ ᱠᱚ ᱥᱚᱪᱮᱛᱚᱱᱚᱜᱼᱟ᱾ ᱵᱟᱝ ᱞᱟᱹᱭᱚᱜᱚᱜᱼᱟ, ᱵᱷᱤᱰᱤᱭᱳ ᱵᱮᱱᱟᱣ ᱠᱟᱹᱢᱤ ᱤᱧᱟᱹᱜ ᱠᱟᱹᱱᱟᱹᱧ, ᱵᱮᱱᱟᱣ ᱠᱮᱜᱼᱟ᱾ ᱟᱫᱚ ᱚᱠᱚᱭ ᱦᱟᱸᱜ ᱱᱚᱣᱟ ᱴᱷᱤᱠ ᱢᱮᱱᱛᱮ ᱠᱚ ᱵᱷᱟᱹᱵᱤᱭᱟ, ᱴᱷᱤᱠ ᱫᱷᱟᱨᱟ ᱠᱚ ᱟᱯᱱᱟᱨᱟ, ᱚᱠᱚᱭ ᱵᱟᱹᱲᱤᱡ ᱢᱮᱱᱛᱮ ᱠᱚ ᱵᱷᱟᱹᱵᱤᱭᱟ, ᱩᱱᱠᱩ ᱫᱚ ᱦᱟᱸᱜ ᱵᱟᱹᱲᱤᱡ ᱜᱮᱠᱚ ᱵᱷᱟᱹᱵᱤᱭᱟ᱾ ᱡᱟᱦᱟᱸ ᱜᱚᱫ ᱟᱠᱟᱱ ᱜᱮ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾